ᱱᱤᱛ ᱢᱤᱫ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱫᱚ 13 ᱯᱷᱮᱵᱽᱨᱩᱣᱟᱨᱤ ᱥᱟᱹᱨᱤ ᱚᱱᱟ ᱥᱟᱶᱛᱮ ᱥᱟᱨᱱᱟ ᱫᱷᱚᱨᱚᱢ ᱠᱳᱰ ᱵᱤᱞ ᱮ ᱯᱟᱥ ᱞᱟᱹᱜᱤᱫ ᱨᱟᱡᱽᱡᱚ ᱥᱚᱨᱠᱟᱨ᱾ ᱟᱨ ᱱᱚᱣᱟ ᱠᱷᱚᱵᱚᱨ ᱫᱚ ᱵᱟᱲᱟᱭᱚᱜ ᱠᱟᱱᱟ ᱟᱱᱚᱱᱫᱚ ᱵᱟᱡᱟᱨ ᱚᱱᱞᱟᱭᱤᱱ ᱯᱚᱛᱨᱤᱠᱟ ᱛᱚᱨᱚᱯ ᱠᱷᱚᱱᱟᱜ᱾ ᱛᱚ ᱱᱚᱣᱟ ᱠᱚ ᱤᱫᱤ ᱠᱟᱛᱮ ᱜᱮ ᱱᱤᱛ ᱟᱵᱚ ᱥᱟᱶᱛᱮ ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱟᱹᱠᱤᱱ ᱯᱷᱳᱱ ᱠᱚᱞ ᱨᱮ ᱢᱮᱱᱠᱷᱟᱱ ᱱᱤᱛ ᱟᱵᱚ ᱵᱚᱱ ᱧᱟᱢ ᱟᱠᱟᱫ ᱠᱤᱱᱟ ᱰᱚᱠᱴᱚᱨ ᱥᱩᱵᱳᱫᱷ ᱦᱟᱸᱥᱫᱟ ᱜᱚᱢᱠᱮ ᱛᱟᱹᱠᱤᱱ, ᱡᱟᱦᱟᱸ ᱞᱮᱠᱟ ᱱᱤᱛᱚᱜ ᱢᱤᱫ ᱱᱤᱭᱩᱡᱽ ᱵᱷᱟᱭᱨᱟᱞᱚᱜ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ, ᱚᱱᱟ ᱥᱟᱶᱛᱮ ᱢᱮᱱ ᱥᱴᱨᱤᱢ ᱢᱤᱰᱤᱭᱟ, ᱚᱱᱟ ᱥᱟᱶᱛᱮ ᱠᱤᱪᱷᱩ ᱜᱟᱱ ᱯᱚᱛᱨᱤᱠᱟ ᱠᱚᱨᱮ, ᱡᱟᱦᱟᱸ ᱫᱚᱵᱚᱱ ᱵᱟᱲᱟᱭ ᱜᱮᱭᱟ, ᱦᱤᱡᱩᱜ ᱠᱟᱱ 13 ᱯᱷᱮᱵᱽᱨᱩᱣᱟᱨᱤ ᱟᱵᱚᱱᱟᱜ ᱡᱟᱦᱟᱸ ᱥᱟᱹᱨᱤ ᱫᱷᱚᱨᱚᱢ, ᱚᱱᱟ ᱥᱟᱶᱛᱮ ᱥᱟᱨᱱᱟ ᱫᱷᱚᱨᱚᱢ ᱵᱤᱞ ᱯᱟᱥᱚᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱜᱚᱢᱠᱮ, ᱟᱹᱵᱤᱱ ᱪᱮᱫ ᱵᱤᱱ ᱢᱮᱱᱟ? ᱱᱚᱣᱟ ᱠᱚ ᱤᱫᱤ ᱠᱟᱛᱮ ᱟᱹᱵᱤᱱᱟᱜ ᱚᱯᱤᱱᱤᱭᱚᱱ ᱪᱮᱫ ᱛᱟᱦᱮᱱ ᱠᱟᱱᱟ? ᱤᱧᱟᱹᱜ ᱚᱯᱤᱱᱤᱭᱚᱱ ᱫᱚ ᱱᱚᱣᱟ ᱡᱮ ᱱᱚᱣᱟ ᱫᱚ ᱟᱵᱚ ᱥᱟᱹᱨᱤ ᱫᱷᱚᱨᱚᱢ ᱟᱛᱮ ᱡᱟᱦᱟᱸ ᱞᱟᱲᱟᱣᱱᱟ ᱯᱚᱪᱷᱤᱢ ᱵᱟᱝᱞᱟ ᱨᱮᱵᱚᱱ ᱮᱦᱚᱵ ᱟᱠᱟᱫᱟ, ᱱᱚᱣᱟ ᱫᱚ ᱚᱱᱟ ᱨᱮᱱᱟᱜ ᱜᱮ ᱡᱤᱛᱠᱟᱹᱨ ᱠᱟᱱᱟ᱾ ᱪᱮᱫᱟᱜ ᱥᱮ ᱟᱵᱚ ᱫᱚ ᱵᱚᱨᱟᱵᱚᱨ ᱵᱚᱱ ᱠᱷᱚᱡ ᱟᱠᱟᱫ ᱛᱟᱦᱮᱸᱫ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱚᱱᱟ ᱟᱞᱟᱫᱟ ᱠᱳᱰ ᱮ ᱧᱟᱢ ᱢᱟ᱾ ᱚᱱᱟ ᱞᱟᱹᱜᱤᱫ ᱛᱮᱜᱮ ᱥᱟᱹᱨᱤ ᱫᱷᱚᱨᱚᱢ ᱠᱳᱰ ᱠᱚᱢᱤᱴᱤ ᱦᱚᱸ ᱛᱮᱭᱟᱨ ᱞᱮᱱᱟ᱾ ᱟᱨ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱫᱚ ᱟᱹᱰᱤ ᱞᱟᱦᱟ ᱠᱷᱚᱱ ᱜᱮ ᱱᱚᱣᱟ ᱛᱮ ᱟᱱᱫᱳᱞᱚᱱ ᱫᱚ ᱦᱩᱭ ᱟᱠᱟᱱᱟ᱾ ᱛᱟᱭᱚᱢ ᱛᱮ ᱚᱱᱟ ᱥᱟᱹᱨᱤ ᱫᱷᱚᱨᱚᱢ ᱠᱳᱰ ᱠᱚᱢᱤᱴᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱞᱮᱠᱟᱱ ᱱᱚᱜᱼᱚ ᱱᱚᱝᱠᱟᱱ ᱥᱮᱬᱟ ᱥᱚᱝᱜᱚᱴᱷᱚᱱ ᱠᱚ ᱟᱨ ᱠᱚ ᱱᱚᱣᱟ ᱨᱮᱠᱚ ᱡᱚᱭᱮᱱ ᱠᱮᱫᱟ᱾ ᱮᱵᱚᱝ ᱢᱳᱴ 17ᱴᱤ ᱥᱚᱝᱜᱚᱴᱷᱚᱱ ᱟᱛᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱮᱱᱟ᱾ ᱛᱟᱭᱚᱢ ᱫᱟᱨᱟᱢ ᱨᱮᱫᱚ ᱟᱨᱚ ᱠᱚᱭᱮᱠᱴᱤ ᱠᱚ ᱡᱚᱭᱮᱱ ᱠᱮᱫ ᱛᱮ 22ᱴᱤ ᱥᱚᱝᱜᱚᱴᱷᱚᱱ ᱱᱤᱛᱚᱜ ᱥᱟᱹᱨᱤ ᱫᱷᱚᱨᱚᱢ ᱠᱳᱰ ᱠᱚᱢᱤᱴᱤ ᱟᱛᱮ ᱞᱟᱹᱲᱦᱟᱹᱭ ᱫᱚᱭ ᱮᱦᱚᱵ ᱟᱠᱟᱫᱟ᱾ ᱟᱫᱚ ᱱᱚᱜᱼᱚ ᱱᱚᱣᱟ ᱞᱟᱹᱲᱦᱟᱹᱭ ᱨᱮ ᱟᱵᱚ ᱢᱤᱫᱴᱟᱝ ᱮᱴᱠᱮᱴᱚᱬᱮ ᱫᱚ ᱱᱤᱭᱟᱹ ᱛᱟᱦᱮᱸ ᱠᱟᱱᱟ, ᱠᱤᱪᱷᱩ ᱦᱚᱲ ᱢᱚᱫᱽᱫᱷᱮ ᱠᱚᱱᱯᱷᱤᱭᱩᱥᱚᱱ ᱛᱟᱦᱮᱸ ᱠᱟᱱᱟ, ᱡᱮᱦᱮᱛᱩ ᱫᱷᱚᱨᱚᱢ ᱫᱤᱭᱟᱛᱮ ᱱᱚᱝᱠᱟ ᱟᱵᱚ ᱫᱚ ᱛᱤᱥ ᱦᱚᱸ ᱱᱟᱠᱷᱟᱡ ᱵᱟᱠᱚ ᱤᱭᱟᱹ ᱟᱠᱟᱫ ᱛᱟᱵᱚᱱᱟ, ᱱᱚᱝᱠᱟ ᱟᱞᱳᱪᱚᱱᱟ ᱥᱚᱢᱟᱞᱳᱪᱚᱱᱟ ᱪᱮᱫ ᱦᱚᱸ ᱵᱟᱝ ᱦᱩᱭ ᱠᱟᱱᱟ᱾ ᱢᱮᱱᱠᱷᱟᱱ ᱥᱤᱴᱤᱡᱮᱱᱥᱤᱯ ᱟᱢᱮᱱᱰᱢᱮᱱᱴ ᱮᱠᱴ ᱡᱚᱠᱷᱚᱱ ᱱᱚᱣᱟ ᱯᱟᱥ ᱮᱱᱟ, ᱱᱚᱣᱟ 2019 ᱨᱮᱱᱟᱜ ᱡᱟᱱᱩᱣᱟᱨᱤ ᱪᱟᱸᱫᱳ ᱨᱮ, ᱚᱸᱰᱮ ᱥᱟᱱᱛᱟᱲᱟᱜ ᱫᱷᱚᱨᱚᱢ ᱫᱚ ᱩᱞᱞᱮᱠᱷ ᱵᱟᱝ ᱛᱟᱦᱮᱸ ᱠᱟᱱᱟ᱾ ᱢᱮᱱᱠᱷᱟᱱ ᱥᱟᱱᱛᱟᱲᱟᱜ ᱫᱷᱚᱨᱚᱢ ᱫᱚ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱢᱟᱨᱮ ᱫᱷᱚᱨᱢᱚ ᱨᱮᱱᱟᱜ ᱢᱤᱫᱴᱟᱝ ᱫᱷᱚᱨᱢᱚ ᱠᱟᱱᱟ᱾ ᱛᱚ ᱱᱚᱰᱮ ᱟᱵᱚᱣᱟᱜ ᱢᱤᱫᱴᱟᱝ ᱠᱩᱠᱞᱤ ᱫᱚ ᱱᱚᱣᱟ ᱜᱮ, ᱪᱮᱫᱟᱜ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱱᱤᱛ ᱦᱚᱸ ᱵᱟᱝ ᱤᱭᱟᱹ ᱞᱮᱱ ᱛᱟᱵᱚᱱᱟ, ᱢᱟᱱᱮ ᱧᱩᱛᱩᱢ ᱚᱱᱟ ᱥᱤᱴᱤᱡᱮᱱᱥᱤᱯ ᱟᱢᱮᱱᱰᱢᱮᱱᱴ ᱮᱠᱴ ᱨᱮ ᱪᱮᱫᱟᱜ ᱵᱟᱝ ᱦᱮᱡ ᱞᱮᱱᱟ? ᱦᱮᱸ, ᱟᱫᱚ ᱦᱚᱸᱜᱼᱚ ᱱᱚᱣᱟ ᱟᱵᱚᱣᱟᱜ ᱠᱟᱛᱷᱟ ᱫᱚ ᱱᱚᱣᱟ ᱛᱟᱦᱮᱸ ᱠᱟᱱᱟ ᱟᱨᱠᱤ, ᱟᱱᱫᱳᱞᱚᱱ ᱨᱮᱱᱟᱜ ᱢᱩᱞ ᱤᱭᱟᱹ ᱟᱨᱠᱤ, ᱞᱚᱠᱠᱷᱚ, ᱡᱮ ᱥᱟᱱᱛᱟᱲᱟᱜ ᱫᱷᱚᱨᱚᱢ ᱦᱚᱸ ᱥᱟᱹᱨᱤ ᱫᱷᱚᱨᱚᱢ ᱠᱟᱱᱟ, ᱡᱮᱦᱮᱛᱩ ᱚᱱᱟ ᱥᱟᱹᱨᱤ ᱫᱷᱚᱨᱚᱢ ᱡᱟᱛᱮ ᱟᱵᱚ ᱯᱩᱥᱴᱟᱹᱣ ᱥᱟᱺᱦᱤᱡ ᱵᱷᱟᱨᱚᱛ ᱥᱚᱨᱠᱟᱨᱟᱜ ᱱᱚᱣᱟ ᱠᱷᱟᱛᱟ ᱨᱮᱦᱚᱸ ᱚᱞᱚᱜᱚᱜ ᱢᱟ ᱮᱵᱚᱝ ᱠᱳᱰ ᱵᱚᱱ ᱧᱟᱢ ᱢᱟ᱾ ᱪᱮᱫᱟᱜ ᱥᱮ ᱦᱤᱱᱫᱩ, ᱠᱷᱨᱤᱥᱪᱟᱱ, ᱵᱩᱫᱽᱫᱷᱚ, ᱡᱚᱭᱱᱚ, ᱥᱤᱠᱷ, ᱯᱟᱨᱥᱤᱭᱟᱱ, ᱱᱚᱜᱼᱚ ᱱᱚᱝᱠᱟᱱ ᱛᱩᱨᱩᱭ ᱜᱚᱴᱟᱝ ᱫᱷᱚᱨᱚᱢ ᱨᱮᱱᱟᱜ ᱧᱩᱛᱩᱢ ᱢᱮᱱᱟᱜᱼᱟ᱾ ᱮᱵᱚᱝ ᱚᱸᱰᱮ ᱵᱚᱱ ᱧᱮᱞ ᱟᱠᱟᱫᱟ ᱵᱷᱟᱨᱚᱛ ᱫᱤᱥᱚᱢ ᱨᱮ ᱡᱟᱦᱟᱸᱭ ᱡᱟᱦᱟᱸᱭ ᱜᱮ ᱱᱩᱠᱩ ᱛᱩᱨᱩᱭ ᱜᱚᱴᱟᱝ ᱫᱷᱚᱨᱢᱚ ᱨᱮᱱ ᱫᱚ ᱱᱟᱜᱚᱨᱤᱠᱚᱛᱛᱚ ᱠᱚ ᱧᱟᱢᱟ, ᱡᱟᱦᱟᱸᱭ ᱵᱟᱦᱨᱮ ᱫᱤᱥᱚᱢ ᱨᱮ ᱠᱚ ᱚᱛᱛᱟᱪᱟᱨᱤᱛᱚᱜ ᱠᱟᱱᱟ ᱱᱚᱣᱟ ᱫᱷᱚᱨᱚᱢ ᱨᱮᱱ ᱦᱚᱲ᱾ ᱛᱟᱨ ᱢᱟᱱᱮ ᱱᱟᱜᱚᱨᱤᱠᱚᱛᱛᱚ ᱯᱨᱚᱢᱟᱱ ᱨᱮᱱᱟᱜ ᱦᱚᱸ ᱢᱤᱫᱴᱟᱝ ᱠᱨᱟᱭᱴᱮᱨᱤᱭᱟ ᱠᱟᱱᱟ ᱫᱷᱚᱨᱚᱢ ᱨᱮᱱᱟᱜ ᱩᱯᱨᱩᱢ᱾ ᱟᱫᱚ ᱚᱱᱟ ᱫᱷᱚᱨᱚᱢ ᱨᱮᱱᱟᱜ ᱩᱯᱨᱩᱢ ᱡᱟᱛᱮ ᱟᱵᱚ ᱦᱚᱸᱵᱚᱱ ᱧᱟᱢ ᱢᱟ, ᱚᱱᱟ ᱞᱟᱹᱜᱤᱫ ᱛᱮᱜᱮ ᱱᱚᱜᱼᱚ ᱱᱚᱣᱟ ᱥᱟᱹᱨᱤ ᱫᱷᱚᱨᱚᱢ ᱟᱛᱮ ᱫᱚ ᱟᱵᱚ ᱫᱚᱵᱚᱱ ᱞᱟᱹᱲᱦᱟᱹᱭᱮᱫᱟ᱾ ᱟᱨ ᱥᱟᱹᱨᱤ ᱫᱷᱚᱨᱚᱢ ᱫᱚ ᱡᱮᱦᱮᱛᱩ ᱥᱟᱱᱛᱟᱲᱟᱜ ᱫᱷᱚᱨᱚᱢ ᱠᱟᱱᱟ, ᱮᱵᱚᱝ ᱱᱚᱣᱟ ᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱟᱨ ᱡᱟᱦᱟᱸᱭ ᱵᱚᱸᱜᱟᱭᱟ ᱩᱱᱤ ᱫᱚ ᱱᱟᱭᱠᱮ᱾ ᱟᱨ ᱥᱟᱹᱨᱤ ᱫᱷᱚᱨᱚᱢᱟᱜ ᱟᱹᱨᱤ ᱞᱮᱠᱟᱛᱮ ᱥᱟᱱᱛᱟᱲ ᱥᱚᱢᱟᱡᱽ ᱪᱟᱪᱞᱟᱣ ᱠᱚᱫᱚ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱱᱩᱜᱼᱩ ᱱᱩᱠᱩ ᱡᱟᱦᱟᱸᱭ ᱥᱟᱶᱛᱟ ᱪᱟᱪᱞᱟᱣ ᱠᱚ ᱢᱮᱱᱟᱜ ᱠᱚ ᱛᱟᱵᱚᱱᱟ, ᱱᱩᱠᱩ ᱜᱮ ᱫᱷᱚᱨᱚᱢ ᱠᱟᱹᱢᱤ ᱠᱚᱦᱚᱸ ᱠᱚ ᱪᱟᱞᱟᱣ ᱟᱹᱜᱩᱭᱮᱫ ᱛᱟᱵᱚᱱᱟ᱾ ᱚᱱᱟᱛᱮ ᱥᱟᱹᱨᱤ ᱫᱷᱚᱨᱚᱢ ᱨᱮᱱᱟᱜ ᱠᱳᱰ ᱵᱚᱱ ᱧᱟᱢ ᱞᱮᱠᱷᱟᱱ ᱟᱵᱚᱣᱟᱜ ᱥᱟᱱᱛᱟᱲ ᱥᱟᱶᱛᱟ ᱦᱚᱸ ᱵᱟᱧᱪᱟᱣ ᱛᱟᱦᱮᱱᱟ᱾ ᱦᱚᱸᱜᱼᱚ ᱱᱚᱣᱟ ᱩᱭᱦᱟᱹᱨ ᱛᱮᱜᱮ ᱟᱵᱚ ᱫᱚ ᱱᱚᱣᱟ ᱞᱟᱹᱲᱦᱟᱹᱭ ᱫᱚ ᱠᱚᱨᱟᱣ ᱦᱩᱭᱩᱜ ᱠᱟᱱᱟ᱾ ᱪᱮᱫᱟᱜ ᱥᱮ 2019 ᱢᱟᱲᱟᱝ ᱫᱚ ᱦᱚᱸᱜᱼᱚ ᱱᱚᱝᱠᱟᱱ ᱥᱤᱴᱤᱡᱮᱱᱥᱤᱯ ᱮᱢᱮᱱᱰᱢᱮᱱᱴ ᱮᱠᱴ ᱠᱚᱫᱚ ᱵᱟᱝ ᱦᱮᱡ ᱟᱠᱟᱱ ᱛᱟᱦᱮᱸᱫ᱾ ᱵᱟᱠᱷᱟᱱ ᱫᱚ ᱥᱚᱝᱵᱤᱫᱷᱟᱱ ᱨᱮ ᱡᱟᱦᱟᱸ ᱢᱮᱱᱟᱜᱼᱟ, ᱯᱨᱤ ᱮᱢᱵᱮᱞ ᱨᱮ ᱡᱟᱦᱟᱸᱭ ᱞᱟᱹᱭ ᱠᱟᱫᱟ, liberty of thought, expression, faith, belief and worship, ᱱᱚᱜᱼᱚᱭ ᱡᱮ ᱵᱚᱸᱜᱟ ᱵᱩᱨᱩ ᱨᱮᱱᱟᱜ ᱚᱫᱷᱤᱠᱟᱨ, ᱯᱟᱹᱛᱭᱟᱹᱣ ᱨᱮᱱᱟᱜ ᱚᱫᱷᱤᱠᱟᱨ, ᱩᱭᱦᱟᱹᱨ ᱵᱷᱟᱵᱽᱱᱟ, ᱪᱤᱱᱛᱟᱹ ᱵᱷᱟᱵᱽᱱᱟ ᱨᱮᱱᱟᱜ ᱥᱟᱫᱷᱤᱱᱚᱛᱟ, ᱦᱚᱸᱜᱼᱚ ᱱᱚᱣᱟ ᱠᱚ ᱡᱟᱦᱟᱸ ᱫᱚ ᱯᱷᱟᱱᱰᱟᱢᱮᱱᱴᱟᱞ ᱨᱟᱭᱤᱴ ᱢᱮᱱᱛᱮ ᱟᱵᱚ ᱵᱷᱟᱨᱚᱛ ᱨᱮᱱᱟᱜ ᱥᱚᱝᱵᱤᱫᱷᱟᱱ ᱨᱮ ᱞᱮᱠᱷᱟ ᱟᱠᱟᱱᱟ, ᱦᱚᱸᱜᱼᱚ ᱱᱚᱣᱟ ᱠᱚ ᱠᱷᱚᱱ ᱟᱵᱚ ᱵᱚᱱ ᱪᱷᱩᱰᱟᱹᱨᱚᱜ ᱞᱮᱠᱟ ᱵᱚᱱ ᱵᱩᱡᱷᱟᱹᱣ ᱞᱮᱫᱟ ᱥᱮᱵᱚᱱ ᱵᱩᱡᱷᱟᱹᱣ ᱠᱟᱫᱟ᱾ ᱚᱱᱟ ᱛᱮᱜᱮ ᱟᱵᱚ ᱥᱟᱹᱨᱤ ᱫᱷᱚᱨᱚᱢ ᱠᱳᱰ ᱵᱚᱱ ᱠᱷᱚᱡ ᱟᱠᱟᱫᱟ᱾ ᱟᱫᱚ ᱱᱚᱣᱟ ᱞᱟᱹᱜᱤᱫ ᱛᱮ ᱫᱤᱥᱚᱢ ᱦᱚᱲ ᱮᱵᱷᱮᱱ ᱠᱚ ᱨᱮᱱᱟᱜ ᱠᱟᱹᱢᱤ ᱦᱚᱨᱟ ᱯᱚᱪᱷᱤᱢ ᱵᱟᱝᱞᱟ ᱯᱚᱱᱚᱛ ᱥᱮᱢᱞᱮᱫ ᱫᱚᱭ ᱦᱟᱛᱟᱣ ᱟᱠᱟᱫᱟ ᱟᱹᱰᱤ ᱞᱟᱦᱟ ᱠᱷᱚᱱ ᱜᱮ, ᱢᱮᱱᱠᱷᱟᱱ 2019 ᱯᱚᱨᱮ ᱠᱷᱚᱱ ᱫᱚ ᱚᱱᱟ ᱟᱹᱰᱤ ᱠᱟᱡᱟᱠ ᱛᱮ ᱚᱱᱟ ᱠᱟᱹᱢᱤ ᱦᱚᱨᱟ ᱥᱟᱵ ᱟᱠᱟᱱᱟ᱾ ᱟᱨ ᱱᱤᱛᱚᱜ ᱫᱚ ᱜᱚᱲᱚ ᱛᱮ ᱢᱳᱴ 22ᱴᱤ ᱥᱚᱝᱜᱚᱴᱷᱚᱱ ᱱᱟᱠᱷᱟᱡ ᱥᱟᱹᱨᱤ ᱫᱷᱚᱨᱚᱢ ᱠᱳᱰ ᱠᱚᱢᱤᱴᱤ ᱧᱩᱛᱩᱢ ᱡᱟᱦᱟᱸ ᱱᱟᱣᱟ ᱢᱤᱫᱴᱟᱝ ᱯᱷᱨᱚᱱᱴ ᱞᱮᱠᱟ ᱛᱮᱭᱟᱨ ᱦᱩᱭᱱᱟ, ᱚᱸᱰᱮ ᱠᱚ ᱦᱮᱡ ᱟᱠᱟᱱ ᱛᱟᱵᱚᱱᱟ᱾ ᱟᱫᱚ ᱚᱱᱟᱛᱮ ᱵᱷᱟᱨᱚᱛ ᱥᱚᱨᱠᱟᱨ ᱴᱷᱮᱱ ᱡᱮᱢᱚᱱ ᱪᱤᱴᱷᱤ ᱯᱟᱹᱛᱤ ᱮᱢ ᱦᱩᱭ ᱟᱠᱟᱱᱟ, ᱯᱨᱚᱫᱷᱟᱱ ᱢᱚᱱᱛᱨᱤ, ᱨᱟᱥᱴᱨᱚᱯᱚᱛᱤ, ᱛᱟᱨᱯᱚᱨᱮ ᱥᱚᱨᱟᱥᱴᱨᱚ ᱢᱚᱱᱛᱨᱤ, ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ, ᱱᱚᱣᱟ ᱠᱚᱨᱮ ᱮᱢ ᱦᱩᱭ ᱟᱠᱟᱱᱟ᱾ ᱥᱟᱶ ᱥᱟᱶᱛᱮ ᱱᱚᱣᱟ ᱞᱳᱠᱥᱚᱵᱷᱟ ᱨᱤᱱᱤᱡ ᱥᱯᱤᱠᱟᱨ, ᱯᱚᱥᱪᱤᱢ ᱵᱚᱝᱜᱚ ᱨᱤᱱᱤᱡ ᱢᱩᱠᱠᱷᱚᱢᱚᱱᱛᱨᱤ, ᱨᱟᱡᱽᱡᱚᱯᱟᱞ, ᱛᱟᱨᱯᱚᱨᱮ ᱥᱯᱤᱠᱟᱨ ᱵᱤᱫᱷᱟᱱ ᱥᱚᱵᱷᱟ ᱨᱮᱱ, ᱱᱩᱠᱩ ᱴᱷᱮᱱ ᱱᱚᱣᱟ ᱠᱚ ᱮᱢ ᱦᱩᱭ ᱠᱟᱱᱟ ᱮᱵᱚᱝ ᱮᱢᱮᱞᱮ ᱠᱚ ᱮᱢ ᱦᱩᱭ ᱠᱟᱱᱟ᱾ ᱩᱫᱽᱫᱮᱥᱥᱚ ᱫᱚ ᱢᱤᱫᱴᱟᱝ ᱜᱮ, ᱥᱟᱱᱛᱟᱲᱟᱜ ᱫᱷᱚᱨᱚᱢ ᱡᱮ ᱥᱟᱹᱨᱤ ᱫᱷᱚᱨᱚᱢ ᱠᱟᱱᱟ, ᱱᱚᱣᱟ ᱞᱟᱹᱜᱤᱫ ᱢᱤᱫᱴᱟᱝ ᱠᱳᱰ ᱧᱟᱢ᱾ ᱟᱫᱚ ᱱᱚᱰᱮ ᱥᱚᱨᱠᱟᱨ ᱵᱟᱨ ᱵᱟᱨᱮ ᱠᱷᱚᱡ ᱠᱟᱱᱟ ᱥᱮ ᱟᱵᱚᱨᱮᱱ ᱠᱤᱪᱷᱩ ᱞᱤᱰᱟᱨ ᱵᱷᱩᱞ ᱠᱟᱛᱮ ᱟᱠᱚ ᱛᱮᱜᱮ ᱠᱚ ᱞᱟᱹᱭᱮᱫ ᱛᱟᱵᱚᱱᱟ, ᱟᱵᱚ ᱫᱚ ᱟᱹᱫᱤᱵᱟᱹᱥᱤ ᱢᱤᱫᱴᱟᱝ ᱜᱮ ᱫᱷᱚᱨᱚᱢ ᱵᱚᱱ ᱦᱟᱛᱟᱣᱟ, ᱚᱠᱚᱭ ᱫᱚ ᱞᱟᱹᱭᱫᱟ ᱥᱟᱨᱱᱟ ᱫᱷᱚᱨᱚᱢ, ᱚᱠᱚᱭ ᱫᱚ ᱟᱹᱫᱤᱵᱟᱹᱥᱤ ᱫᱷᱚᱨᱚᱢ᱾ ᱱᱚᱜᱼᱚᱭ ᱡᱮ ᱟᱵᱚᱨᱮᱱ ᱦᱚᱲ ᱜᱮ ᱟᱵᱚᱨᱮᱱ ᱜᱩᱱᱤ ᱜᱩᱨᱤᱵ ᱠᱚ ᱵᱤᱵᱷᱨᱟᱱᱛᱚᱭᱮᱫ ᱠᱚᱣᱟ, ᱱᱚᱜᱼᱚ ᱱᱟ ᱵᱤᱵᱷᱨᱟᱱᱛᱤ ᱠᱷᱚᱱ ᱥᱟᱱᱛᱟᱲ ᱥᱚᱢᱟᱡᱽ ᱨᱟᱠᱟᱵ ᱟᱹᱜᱩ ᱥᱮ ᱱᱚᱣᱟ ᱵᱤᱵᱷᱨᱟᱱᱛᱤ ᱠᱟᱴᱟᱣ ᱞᱟᱹᱜᱤᱫ ᱡᱟᱦᱟᱸ ᱠᱟᱹᱢᱤ ᱦᱚᱨᱟ, ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱟᱹᱰᱤ ᱪᱮᱦᱨᱟ ᱛᱮ ᱠᱟᱹᱢᱤ ᱫᱟᱲᱮ ᱠᱟᱣᱫᱟᱭ᱾ ᱚᱱᱟ ᱦᱚᱛᱮᱡ ᱛᱮ ᱥᱟᱹᱨᱤ ᱫᱷᱚᱨᱚᱢ ᱟᱛᱮ ᱡᱟᱦᱟᱸ ᱜᱮ ᱢᱤᱴᱤᱝ ᱦᱚᱦᱚ ᱦᱩᱭ ᱠᱟᱱᱟ ᱱᱚᱣᱟ ᱯᱚᱪᱷᱤᱢ ᱵᱟᱝᱞᱟ ᱨᱮ, ᱦᱟᱡᱟᱨ ᱦᱟᱡᱟᱨ ᱛᱟᱹᱨᱤᱠᱷ ᱟᱵᱚ ᱵᱤᱫᱷᱟᱱ ᱥᱚᱵᱷᱟ ᱨᱮ ᱯᱟᱥᱚᱜ ᱠᱟᱱ ᱛᱟᱵᱚᱱᱟ᱾ ᱱᱟᱜ ᱠᱷᱟᱡ 13 ᱛᱟᱹᱨᱤᱠᱷ ᱵᱤᱫᱷᱟᱱ ᱥᱚᱵᱷᱟ ᱨᱮ ᱵᱤᱞ ᱯᱟᱥ ᱞᱮᱱᱠᱷᱟᱱ ᱜᱮ ᱟᱫᱚ ᱠᱮᱱᱫᱨᱚ ᱥᱚᱨᱠᱟᱨ ᱴᱷᱮᱱ ᱟᱨᱦᱚᱸ ᱱᱚᱣᱟ ᱛᱚᱫᱵᱤᱞ ᱦᱩᱭᱩᱜ ᱛᱟᱵᱚᱱᱟ᱾ ᱟᱫᱚ ᱚᱱᱟ ᱛᱚᱫᱵᱤᱞ ᱨᱮᱱᱟᱜ ᱠᱟᱹᱢᱤ ᱫᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱫᱚ ᱱᱟᱜ ᱠᱷᱟᱡ ᱮ ᱛᱚᱸᱜᱮ ᱤᱫᱤ ᱜᱮᱭᱟ᱾ ᱪᱮᱫᱟᱜ ᱥᱮ ᱱᱚᱣᱟ ᱫᱚ ᱯᱷᱮᱰᱟᱛ ᱠᱷᱚᱱ ᱜᱮ ᱵᱟᱲᱟᱭ ᱛᱟᱦᱮᱸ ᱠᱟᱱᱟ ᱡᱮ ᱱᱚᱣᱟ ᱡᱚᱥ ᱫᱚ ᱛᱟᱦᱮᱸ ᱠᱟᱱᱟ, ᱥᱟᱹᱨᱤ ᱫᱷᱚᱨᱚᱢ ᱠᱳᱰ ᱠᱚᱢᱤᱴᱤᱭᱟᱜ ᱡᱚᱥ ᱜᱮ ᱛᱟᱦᱮᱸ ᱠᱟᱱᱟ ᱡᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱱᱚᱣᱟ ᱵᱤᱞ ᱫᱚ ᱯᱟᱥ ᱦᱚᱪᱚᱭᱟ᱾ ᱟᱨ ᱛᱮᱦᱮᱧ ᱡᱚᱠᱷᱚᱱ ᱵᱤᱞ ᱡᱚᱠᱷᱚᱱ ᱯᱟᱥ ᱜᱚᱫ ᱞᱮᱱᱠᱷᱟᱱ ᱜᱮ ᱟᱫᱚ ᱠᱮᱱᱫᱨᱚ ᱥᱚᱨᱠᱟᱨ ᱴᱷᱮᱱ ᱱᱟᱜ ᱠᱷᱟᱡ ᱨᱟᱡᱽᱡᱚ ᱥᱚᱨᱠᱟᱨᱮ ᱠᱳᱞᱟ, ᱠᱮᱱᱫᱨᱤᱭᱚ ᱥᱚᱨᱟᱥᱴᱨᱚ ᱢᱚᱱᱛᱨᱤ ᱴᱷᱮᱱ ᱠᱚ ᱠᱳᱞᱟ, ᱞᱳᱠᱥᱚᱵᱷᱟ ᱨᱮᱠᱚ ᱠᱳᱞᱟ, ᱥᱯᱤᱠᱟᱨ ᱴᱷᱮᱱ ᱠᱚ ᱠᱳᱞᱟ᱾ ᱟᱫᱚ ᱟᱵᱚᱣᱟᱜ ᱠᱟᱹᱢᱤ ᱫᱚ ᱱᱚᱣᱟ ᱠᱟᱱᱟ, ᱡᱟᱦᱟᱸ ᱠᱳᱰ ᱠᱚᱢᱤᱴᱤ ᱱᱟᱜ ᱠᱷᱟᱡ ᱮ ᱠᱟᱹᱢᱤ ᱜᱮᱭᱟ, ᱦᱮᱸ, ᱯᱚᱪᱷᱤᱢ ᱵᱟᱝᱞᱟ ᱯᱚᱱᱚᱛ ᱥᱤᱢᱤᱛ ᱨᱮᱦᱚᱸᱭ ᱠᱟᱹᱢᱤ ᱜᱮᱭᱟ, ᱡᱮ ᱯᱚᱥᱪᱤᱢ ᱵᱚᱝᱜᱚ ᱠᱷᱚᱱ ᱵᱤᱫᱷᱟᱱ ᱥᱚᱵᱷᱟ ᱨᱮ ᱡᱟᱦᱟᱸ ᱥᱤᱫᱽᱫᱷᱟᱱᱛᱚ ᱦᱟᱛᱟᱣ ᱮᱱᱟ, ᱱᱚᱣᱟ ᱫᱚ ᱯᱚᱥᱪᱤᱢ ᱵᱚᱝᱜᱚ ᱨᱮᱱ 11 ᱠᱳᱴᱤ ᱡᱚᱱᱚᱜᱚᱱᱟᱜ ᱢᱤᱫᱴᱟᱝ ᱫᱟᱹᱵᱤ ᱞᱮᱠᱟ ᱛᱮᱜᱮ ᱱᱚᱣᱟ ᱫᱚ ᱩᱱ ᱫᱚ ᱞᱮᱠᱷᱟᱜᱼᱟ᱾ ᱡᱮᱦᱮᱛᱩ 294 ᱡᱚᱱ ᱮᱢᱮᱞᱮ ᱟᱛᱮ ᱟᱵᱚᱣᱟᱜ ᱯᱚᱥᱪᱤᱢ ᱵᱟᱝᱞᱟ ᱨᱮᱱᱟᱜ ᱵᱤᱫᱷᱟᱱ ᱥᱚᱵᱷᱟ ᱠᱟᱱᱟ, ᱛᱟ ᱱᱚᱣᱟ 294 ᱡᱚᱱ ᱮᱢᱮᱞᱮ ᱟᱛᱮ ᱜᱮ ᱱᱚᱣᱟ ᱫᱚ ᱜᱚᱴᱟᱭᱮᱱᱟ ᱢᱮᱱᱛᱮ ᱠᱚ ᱥᱟᱵᱟ, ᱮᱵᱚᱝ ᱱᱚᱣᱟ ᱫᱚ ᱤᱭᱩᱱᱟᱱᱤᱢᱟᱥᱞᱤ ᱜᱮ ᱦᱩᱭᱩᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱟᱨ ᱱᱚᱣᱟ ᱜᱨᱤᱦᱤᱛᱚ ᱞᱮᱱᱠᱷᱟᱱ ᱜᱮ ᱱᱚᱣᱟ ᱫᱚ ᱯᱚᱥᱪᱤᱢ ᱵᱚᱝᱜᱚ ᱵᱟᱥᱤᱭᱟᱜ ᱫᱟᱹᱵᱤ ᱢᱮᱱᱛᱮ ᱱᱚᱣᱟ ᱫᱚ ᱟᱫᱚ ᱩᱱ ᱫᱚ ᱴᱷᱟᱹᱣᱠᱟᱹᱜᱼᱟ᱾ ᱟᱫᱚ ᱵᱷᱟᱨᱚᱛ ᱥᱚᱨᱠᱟᱨ ᱦᱚᱸ ᱱᱚᱣᱟ ᱪᱮᱛᱟᱱ ᱨᱮ ᱠᱳᱰ ᱮᱢ ᱫᱚ ᱟᱹᱰᱤ ᱥᱚᱦᱚᱡᱚᱜ ᱛᱟᱭᱟ᱾ ᱟᱫᱚ ᱚᱱᱟᱛᱮ ᱟᱵᱚ ᱥᱟᱱᱛᱟᱲ, ᱱᱚᱣᱟ ᱫᱚ ᱞᱟᱹᱭ ᱞᱮᱠᱷᱟᱱ ᱫᱚ ᱥᱟᱱᱛᱟᱲ ᱡᱟᱹᱛᱤ ᱥᱚᱛᱛᱟ ᱟᱱᱫᱳᱞᱚᱱ ᱨᱮᱱᱟᱜ ᱢᱤᱫᱴᱟᱝ ᱞᱟᱹᱲᱦᱟᱹᱭ ᱨᱮᱵᱚᱱ ᱡᱤᱛᱠᱟᱹᱨᱚᱜ ᱠᱟᱱᱟ, ᱱᱚᱜᱼᱚ ᱱᱚᱣᱟ ᱜᱮ ᱤᱧ ᱫᱩᱧ ᱞᱟᱹᱭᱟ᱾ ᱪᱮᱫᱟᱜ ᱥᱮ ᱫᱷᱚᱨᱚᱢ ᱫᱚ ᱟᱵᱚᱣᱟᱜ ᱫᱷᱚᱨᱚᱢ ᱵᱮᱲᱦᱟᱭ ᱠᱟᱛᱮ ᱜᱮ ᱥᱟᱱᱛᱟᱲ ᱥᱚᱢᱟᱡᱽ ᱴᱤᱠᱟᱹᱣ ᱢᱮᱱᱟᱜᱼᱟ᱾ ᱛᱚ ᱚᱱᱟ ᱫᱷᱚᱨᱚᱢ ᱛᱮᱫ ᱨᱮᱱᱟᱜ ᱟᱞᱟᱫᱟ ᱠᱳᱰ ᱟᱵᱚ ᱵᱚᱱ ᱧᱟᱢ ᱞᱟᱹᱜᱤᱫᱚᱜ ᱠᱟᱱᱟ, ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱠᱟᱱ ᱜᱮᱭᱟ᱾ ᱚᱱᱟᱛᱮ ᱯᱚᱨᱚᱵᱚᱨᱛᱤ ᱯᱚᱫᱚᱠᱷᱮᱯ ᱞᱮᱠᱟ ᱛᱮᱫᱚ ᱩᱱ ᱫᱚ ᱫᱤᱞᱞᱤ ᱥᱟᱸᱜᱷᱟᱨ ᱨᱮᱱᱟᱜ ᱦᱚᱸ ᱠᱩᱨᱩᱢᱩᱴᱩ ᱦᱩᱭᱩᱜ ᱛᱟᱵᱚᱱᱟ᱾ ᱱᱚᱰᱮ ᱡᱮᱢᱚᱱ ᱠᱳᱞᱠᱟᱛᱟ ᱨᱮᱵᱚᱱ ᱢᱤᱪᱷᱤᱞ ᱟᱠᱟᱫᱟ, ᱩᱱ ᱫᱚ ᱦᱚᱭᱛᱳ ᱠᱳᱞᱠᱟᱛᱟ ᱥᱟᱶ ᱥᱟᱶᱛᱮ ᱫᱤᱞᱞᱤ ᱠᱚᱨᱮ ᱦᱚᱸ ᱢᱤᱴᱤᱝ ᱠᱚ ᱠᱚᱨᱟᱣ ᱦᱩᱭᱩᱜ ᱛᱟᱵᱚᱱᱟ, ᱫᱤᱥᱚᱢ ᱦᱚᱲ ᱠᱚ ᱵᱷᱟᱜᱮ ᱞᱮᱠᱟ ᱪᱮᱛᱟᱣ ᱠᱚ ᱞᱟᱹᱜᱤᱫ ᱛᱮ᱾ ᱚᱱᱟ ᱠᱟᱱᱟ ᱠᱟᱛᱷᱟ᱾ ᱠᱟᱡᱮᱭ ᱫᱤᱞᱞᱤ ᱚᱱᱠᱟ ᱟᱱᱫᱳᱞᱚᱱ ᱠᱚᱨᱢᱚᱥᱩᱪᱤ ᱠᱚ ᱫᱚ ᱦᱟᱛᱟᱣ ᱦᱩᱭᱩᱜ ᱛᱟᱵᱚᱱᱟ ᱛᱟᱭᱚᱢ ᱫᱟᱨᱟᱢ ᱨᱮ᱾ ᱤᱱᱟᱹ ᱜᱮ ᱠᱟᱛᱷᱟ ᱫᱚ᱾ ᱟᱭᱢᱟ ᱟᱭᱢᱟ ᱥᱟᱨᱦᱟᱣ ᱜᱚᱢᱠᱮ, ᱢᱟ ᱮᱱᱠᱷᱟᱱ ᱡᱚᱦᱟᱨ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾